ᱳᱢ ᱥᱟᱱᱛᱤ᱾ 27/1/2023, ᱵᱤᱱᱛᱤ ᱢᱩᱨᱟᱹᱞᱤ᱾ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱛᱮᱦᱮᱧ ᱫᱚ ᱦᱩᱰᱤᱧ ᱢᱟᱪᱷᱟ ᱢᱤᱫᱴᱟᱝ ᱵᱤᱱᱛᱤ ᱵᱚᱱ ᱟᱸᱡᱚᱢ ᱜᱚᱫ ᱞᱮᱜᱮ᱾ ᱵᱤᱱᱛᱤ ᱫᱚ ᱡᱤᱣᱤ ᱥᱟᱹᱜᱟᱹᱭ ᱨᱮᱱᱟᱜ, ᱥᱤᱨᱡᱚᱱᱤᱭᱟᱹ ᱡᱤᱣᱤ ᱟᱯᱟᱛᱟᱜ ᱵᱤᱱᱛᱤ ᱢᱩᱨᱟᱹᱞᱤ᱾ ᱛᱮᱦᱮᱧ ᱫᱚ ᱵᱟᱵᱟ ᱪᱮᱫ ᱠᱚᱭ ᱢᱮᱱ ᱟᱠᱟᱜᱼᱟ? ᱥᱟᱹᱜᱩᱱ ᱡᱩᱜᱽ ᱨᱮ ᱡᱤᱣᱤ ᱠᱚ ᱡᱚᱛᱷᱟᱛ ᱜᱮᱭᱟᱱ ᱮᱢᱚᱜᱤᱡ, 84 ᱡᱟᱱᱟᱢ ᱨᱮᱱᱟᱜ ᱠᱟᱹᱦᱱᱤ ᱞᱟᱹᱞᱟᱹᱭ, ᱪᱟᱨᱠᱷᱟ ᱠᱟᱛᱷᱟ ᱞᱟᱹᱭ ᱥᱚᱫᱚᱨᱤᱡ ᱡᱤᱣᱤ ᱟᱯᱟᱛ ᱟᱡᱨᱮᱱ ᱡᱤᱣᱤ ᱜᱤᱫᱟᱹᱨ ᱠᱚᱭ ᱵᱤᱱᱛᱤᱭᱟᱠᱚ ᱠᱟᱱᱟ᱾ ᱫᱩᱞᱟᱹᱲ ᱵᱮᱴᱟ, ᱯᱟᱨᱚᱥ ᱵᱩᱫᱽᱫᱷᱤ ᱵᱮᱱᱟᱣ ᱞᱟᱹᱜᱤᱫ ᱛᱮ ᱵᱟᱵᱟ ᱡᱟᱦᱟᱸ ᱟᱵᱚᱭ ᱵᱩᱡᱷᱟᱹᱣ ᱟᱵᱚᱱ ᱠᱟᱱᱟ, ᱚᱱᱟ ᱠᱚ ᱟᱹᱰᱤ ᱱᱟᱯᱟᱭ ᱛᱮ ᱵᱩᱡᱷᱟᱹᱣ ᱦᱩᱭᱩᱜᱼᱟ᱾ ᱱᱤᱡᱮᱨᱮ ᱟᱫᱮᱨ ᱡᱚᱝ ᱦᱩᱭᱩᱜᱼᱟ, ᱮᱴᱟᱜ ᱠᱚᱦᱚᱸ ᱟᱫᱮᱨ ᱟᱠᱚ ᱦᱩᱭᱩᱜᱼᱟ᱾ ᱫᱩᱞᱟᱹᱲ ᱵᱮᱴᱟ, ᱯᱟᱨᱚᱥ ᱵᱩᱫᱽᱫᱷᱤ ᱵᱮᱱᱟᱣ ᱞᱟᱹᱜᱤᱫ ᱛᱮ ᱵᱟᱵᱟ ᱡᱟᱦᱟᱸ ᱟᱵᱚᱭ ᱵᱩᱡᱷᱟᱹᱣ ᱟᱵᱚ ᱠᱟᱱᱟ, ᱚᱱᱟ ᱠᱚ ᱟᱹᱰᱤ ᱱᱟᱯᱟᱭ ᱛᱮ ᱵᱩᱡᱷᱟᱹᱣ ᱦᱩᱭᱩᱜᱼᱟ᱾ ᱱᱤᱡᱮᱨᱮ ᱟᱫᱮᱨ ᱡᱚᱝ ᱠᱟᱛᱮ ᱮᱴᱟᱜ ᱠᱚᱦᱚᱸ ᱟᱫᱮᱨ ᱟᱠᱚ ᱦᱩᱭᱩᱜᱼᱟ᱾ ᱠᱩᱠᱞᱤ, ᱚᱠᱟᱴᱟᱜ ᱢᱤᱫ ᱨᱟᱡᱽ ᱟᱹᱰᱤ ᱜᱟᱱ ᱜᱮ ᱵᱷᱤᱛᱟᱹᱨ ᱨᱮᱱᱟᱜ ᱠᱟᱱᱟ, ᱜᱳᱯᱚᱱ ᱨᱮᱱᱟᱜ ᱠᱟᱱᱟ ᱟᱨ ᱟᱹᱰᱤ ᱵᱩᱡᱷᱟᱹᱣ ᱨᱮᱱᱟᱜ ᱠᱟᱱᱟ? ᱛᱮᱞᱟ, ᱵᱤᱱ ᱜᱟᱨ ᱵᱟᱵᱟ ᱡᱷᱚᱛᱚ ᱠᱚᱭᱤᱡ ᱟᱭᱳ ᱵᱟᱵᱟ ᱚᱠᱟ ᱞᱮᱠᱟ ᱨᱮᱭ ᱵᱮᱱᱟᱣ ᱟᱠᱟᱱᱟ? ᱚᱱᱟ ᱥᱤᱨᱡᱚᱱ ᱨᱮᱱᱟᱜ ᱜᱟᱱᱟᱝ ᱜᱟᱵᱟᱱ ᱚᱠᱟ ᱟᱹᱨᱤ ᱛᱮᱭ ᱠᱚᱨᱟᱣᱟ? ᱱᱚᱣᱟ ᱟᱹᱰᱤ ᱜᱟᱱ ᱜᱮ ᱜᱟᱹᱦᱤᱨ ᱵᱷᱤᱛᱟᱹᱨ ᱠᱟᱛᱷᱟ ᱠᱟᱱᱟ ᱟᱨ ᱜᱳᱯᱚᱱ ᱨᱟᱡᱽ ᱠᱟᱱᱟ᱾ ᱵᱤᱱᱠᱟᱨ ᱵᱟᱵᱟ ᱟᱭᱳ ᱵᱮᱜᱚᱨ ᱥᱤᱨᱡᱚᱱ ᱢᱟ ᱚᱦᱚᱭ ᱫᱟᱲᱮ ᱠᱮᱭᱟ᱾ ᱚᱠᱟ ᱞᱮᱠᱟ ᱦᱚᱲᱢᱚ ᱩᱫᱷᱟᱹᱨ ᱦᱟᱛᱟᱣ ᱠᱟᱛᱮ, ᱚᱱᱟ ᱨᱮ ᱵᱚᱞᱚ ᱠᱟᱛᱮ, ᱚᱱᱟ ᱢᱚᱪᱟ ᱛᱮ ᱜᱤᱫᱟᱹᱨ ᱮ ᱵᱮᱱᱟᱣᱮᱫ ᱠᱚᱣᱟ᱾ ᱱᱩᱭ ᱫᱚ ᱞᱤᱴᱟᱹ ᱵᱟᱵᱟ ᱦᱚᱸ ᱠᱟᱱᱟᱭ ᱟᱨ ᱟᱭᱳ ᱦᱚᱸ ᱠᱟᱱᱟᱭ᱾ ᱱᱚᱣᱟ ᱠᱟᱛᱷᱟ ᱠᱚ ᱟᱹᱰᱤᱜᱟᱱ ᱜᱮ ᱵᱩᱡᱷᱟᱹᱣ ᱠᱟᱛᱮ ᱦᱟᱛᱟᱝ ᱨᱮ ᱵᱟᱭ ᱦᱩᱭᱩᱜᱼᱟ ᱵᱟ ᱩᱭᱦᱟᱹᱨ ᱨᱮ ᱫᱚᱦᱚ ᱨᱮᱱᱟᱜ ᱜᱮ ᱠᱟᱱᱟ᱾ ᱥᱮᱨᱮᱧ ᱢᱮᱱᱟᱜᱼᱟ, ᱟᱢᱜᱮ ᱠᱟᱱᱟᱢ ᱟᱭᱳ ᱵᱟᱵᱟ᱾ ᱳᱢ ᱥᱟᱱᱛᱤ᱾ ᱟᱪᱪᱷᱟ, ᱢᱤᱴᱷᱟᱹ ᱢᱤᱴᱷᱟᱹ ᱟᱫ ᱞᱮᱱ ᱠᱚ ᱧᱟᱢ ᱨᱩᱣᱟᱹᱲ ᱜᱤᱫᱟᱹᱨ ᱠᱚᱴᱷᱮᱱ ᱵᱟᱵᱟ ᱫᱟᱫᱟ ᱛᱟᱹᱠᱤᱱᱟᱜ ᱩᱭᱦᱟᱹᱨ ᱫᱩᱞᱟᱹᱲ ᱟᱨ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱡᱤᱣᱤ ᱟᱯᱟᱛ ᱨᱮᱱ ᱡᱤᱣᱤ ᱜᱤᱫᱟᱹᱨ ᱠᱚᱴᱷᱮᱱ ᱟᱹᱰᱤ ᱟᱹᱰᱤ ᱛᱷᱩᱢ ᱡᱚᱦᱟᱨ᱾ ᱡᱤᱣᱤ ᱜᱤᱫᱟᱹᱨ ᱨᱮᱱ ᱡᱤᱣᱤ ᱟᱯᱟᱛ ᱴᱷᱮᱱ ᱯᱟᱹᱣᱲᱤ ᱪᱮᱛᱟᱱ ᱯᱟᱹᱣᱲᱤ ᱜᱩᱱ ᱢᱟᱱᱟᱣ, ᱟᱛᱷᱟᱢ ᱫᱩᱞᱟᱹᱲ ᱡᱚᱦᱟᱨ, ᱫᱩᱞᱟᱹᱲ ᱡᱚᱦᱟᱨ, ᱫᱩᱞᱟᱹᱲ ᱡᱚᱦᱟᱨ᱾ ᱟᱹᱭᱠᱟᱹᱣ ᱞᱟᱹᱜᱤᱫ ᱥᱟᱨ ᱠᱟᱛᱷᱟ᱾ ᱯᱩᱭᱞᱩ, ᱵᱟᱵᱟ ᱴᱷᱮᱱ ᱠᱷᱚᱱ 21 ᱯᱤᱲᱦᱤ ᱨᱮᱱᱟᱜ ᱛᱷᱩᱢ ᱦᱟᱛᱟᱣ ᱞᱟᱹᱜᱤᱫ ᱛᱮ ᱞᱮᱛᱟᱲ ᱜᱮ ᱵᱟᱵᱟ ᱟᱨ ᱛᱷᱩᱢ ᱠᱚᱜᱮ ᱩᱭᱦᱟᱹᱨ ᱫᱚᱦᱚ ᱠᱟᱜ ᱨᱮᱱᱟᱜ ᱯᱩᱨᱟᱹ ᱥᱟᱹᱛ ᱠᱚᱨᱟᱣ ᱢᱮ᱾ ᱚᱠᱚᱭ ᱦᱚᱸ ᱦᱚᱲᱢᱚᱣᱟᱱ ᱠᱚᱫᱚ ᱟᱞᱚᱢ ᱩᱭᱦᱟᱹᱨ ᱫᱚᱦᱚ ᱠᱚᱣᱟ᱾ ᱵᱟᱵᱟ ᱴᱷᱮᱱ ᱠᱷᱚᱱ 21 ᱯᱤᱲᱦᱤ ᱨᱮᱱᱟᱜ ᱛᱷᱩᱢ ᱦᱟᱛᱟᱣ ᱞᱟᱹᱜᱤᱫ ᱛᱮ ᱞᱮᱛᱟᱲ ᱜᱮ ᱵᱟᱵᱟ ᱟᱨ ᱛᱷᱩᱢ ᱠᱚᱜᱮ ᱩᱭᱦᱟᱹᱨ ᱫᱚᱦᱚ ᱠᱟᱜ ᱨᱮᱱᱟᱜ ᱯᱩᱨᱟᱹ ᱥᱟᱹᱛ ᱠᱚᱨᱟᱣ ᱢᱮ᱾ ᱚᱠᱚᱭ ᱦᱚᱸ ᱦᱚᱲᱢᱚᱣᱟᱱ ᱠᱚᱫᱚ ᱟᱞᱚᱢ ᱩᱭᱦᱟᱹᱨ ᱫᱚᱦᱚ ᱠᱚᱣᱟ᱾ ᱫᱚᱥᱟᱨ, ᱵᱩᱫᱽᱫᱷᱤ ᱨᱮ ᱱᱤᱡᱮ ᱧᱮᱞᱚᱜ ᱪᱟᱨᱠᱷᱟ ᱟᱹᱪᱩᱨ ᱟᱠᱟ ᱛᱟᱦᱮᱱ ᱢᱮ᱾ ᱤᱧ ᱜᱮ ᱢᱟᱱᱟᱣ ᱵᱟᱛᱟᱣ ᱟᱹᱱᱤᱡ ᱤᱧ ᱛᱟᱦᱮᱸ ᱠᱟᱱᱟ, ᱢᱮᱱᱮᱫ ᱯᱩᱡᱽᱡᱚ, ᱟᱨᱦᱚᱸ ᱫᱤᱦᱨᱤᱧ ᱵᱮᱱᱟᱣ ᱟᱠᱟᱱᱟ᱾ 84 ᱡᱟᱱᱟᱢ ᱨᱮᱱᱟᱜ ᱪᱟᱨᱠᱷᱟᱧ ᱯᱩᱨᱟᱹᱣ ᱟᱠᱟᱫᱼᱟ᱾ ᱟᱨᱦᱚᱸ ᱫᱚᱦᱲᱟ ᱛᱮ ᱰᱨᱟᱢᱟ ᱟᱹᱪᱩᱨ ᱨᱩᱣᱟᱹᱲᱚᱜ ᱜᱮᱭᱟ᱾ ᱤᱧ ᱫᱚ ᱫᱤᱦᱨᱤ ᱠᱷᱚᱱᱟᱜ ᱱᱤᱛ ᱯᱩᱡᱽᱡᱚ, ᱢᱮᱱᱮᱫ ᱢᱟᱱᱟᱣ ᱵᱟᱛᱟᱣ ᱟᱹᱱᱤᱡ ᱵᱮᱱᱟᱣ ᱦᱩᱭᱩᱜ ᱛᱤᱧᱟ᱾ ᱱᱚᱣᱟ ᱩᱱᱩᱭᱦᱟᱹᱨ ᱜᱮ ᱱᱤᱡᱮ ᱧᱮᱞᱚᱜ ᱪᱟᱨᱠᱷᱟ ᱠᱟᱱᱟ᱾ ᱛᱷᱩᱢ, ᱢᱮᱥᱟᱜ ᱨᱮᱱᱟᱜ ᱫᱟᱲᱮ ᱛᱟᱞᱟᱛᱮ ᱥᱳᱨ ᱨᱮᱱᱟᱜ ᱢᱟᱹᱪᱤ ᱦᱟᱛᱟᱣ ᱠᱟᱛᱮ ᱯᱷᱟᱥᱴ ᱰᱤᱵᱤᱡᱚᱱ ᱨᱮ ᱦᱤᱡᱩᱜ ᱟᱹᱱᱤᱡ ᱡᱤᱛᱠᱟᱹᱨ ᱟᱹᱱᱤᱡ ᱨᱚᱛᱱᱚ ᱵᱷᱟᱹᱵᱤᱜ ᱢᱮ᱾ ᱢᱮᱥᱟᱜ ᱨᱮᱱᱟᱜ ᱫᱟᱲᱮ ᱛᱟᱞᱟᱛᱮ ᱥᱳᱨ ᱨᱮᱱᱟᱜ ᱢᱟᱹᱪᱤ ᱦᱟᱛᱟᱣ ᱠᱟᱛᱮ ᱯᱷᱟᱥᱴ ᱰᱤᱵᱤᱡᱚᱱ ᱨᱮ ᱦᱤᱡᱩᱜ ᱟᱹᱱᱤᱡ ᱡᱤᱛᱠᱟᱹᱨ ᱟᱹᱱᱤᱡ ᱨᱚᱛᱱᱚ ᱵᱷᱟᱹᱵᱤᱜ ᱢᱮ᱾ ᱚᱠᱛᱚ ᱡᱚᱛᱷᱟᱛ ᱨᱮ ᱥᱳᱨ ᱥᱳᱯᱳᱨ ᱦᱮᱡ ᱥᱟᱶ ᱥᱟᱶᱛᱮ ᱱᱤᱛ ᱱᱤᱡᱮ ᱜᱮ ᱵᱟᱵᱟ ᱥᱚᱢᱟᱱ ᱵᱮᱱᱟᱣᱜ ᱢᱮ᱾ ᱩᱭᱦᱟᱹᱨ, ᱨᱚᱲ, ᱠᱟᱹᱢᱤ, ᱯᱟᱹᱨᱠᱟᱹᱣ ᱟᱨ ᱥᱮᱵᱟ ᱡᱷᱚᱛᱚ ᱨᱮ ᱵᱟᱵᱟ ᱥᱚᱢᱟᱱ, ᱵᱟᱵᱟ ᱞᱮᱠᱟ ᱢᱟᱹᱱ ᱟᱹᱱᱤᱡ, ᱢᱮᱱᱮᱫ ᱥᱳᱨ ᱛᱮ ᱦᱤᱡᱩᱜ ᱢᱮ᱾ ᱡᱷᱚᱛᱚ ᱩᱭᱦᱟᱹᱨ ᱨᱮᱜᱮ ᱵᱟᱵᱟ ᱥᱟᱶᱛᱮ ᱢᱮᱱᱟᱭᱟ᱾ ᱥᱚᱯᱚᱦᱚᱫ ᱨᱮᱱᱟᱜ ᱥᱚᱦᱟᱜᱽ ᱨᱮᱱᱟᱜ ᱟᱹᱭᱠᱟᱹᱣ ᱢᱮ᱾ ᱥᱳᱨ ᱨᱮ ᱢᱮᱱᱟᱭᱟ, ᱥᱚᱯᱚᱦᱚᱫ ᱨᱮᱱᱟᱜ ᱥᱚᱦᱟᱜᱽ ᱨᱮᱱᱟᱜ ᱟᱹᱭᱠᱟᱹᱣ ᱢᱮ᱾ ᱡᱚᱛᱷᱟᱛ ᱵᱟᱵᱟ ᱥᱟᱶ ᱟᱨ ᱛᱤ ᱨᱮ ᱛᱤ ᱢᱮᱱᱟᱜ ᱨᱮᱱᱟᱜ ᱟᱹᱭᱠᱟᱹᱣ ᱠᱚᱨᱟᱣ ᱢᱮ᱾ ᱛᱚ ᱯᱩᱭᱞᱩ ᱛᱷᱟᱨ ᱨᱮᱢ ᱦᱮᱡ ᱩᱛᱟᱹᱨᱚᱜᱼᱟ᱾ ᱞᱮᱛᱟᱲ ᱜᱮ ᱩᱭᱦᱟᱹᱨ ᱟᱨ ᱯᱩᱨᱟᱹᱴᱟᱜ ᱥᱚᱦᱟᱜᱽ ᱢᱤᱫ ᱵᱟᱵᱟ ᱥᱟᱶ ᱜᱮ ᱦᱩᱭᱩᱜᱼᱟ᱾ ᱛᱚ ᱡᱤᱛᱠᱟᱹᱨ ᱢᱟᱞᱟ ᱨᱮᱱᱟᱜ ᱡᱤᱛᱠᱟᱹᱨᱤᱭᱟᱹ ᱨᱚᱛᱱᱚᱢ ᱵᱮᱱᱟᱣ ᱩᱛᱟᱹᱨᱚᱜᱼᱟ᱾ ᱱᱤᱛᱚᱜ ᱦᱚᱸ ᱫᱟᱣ ᱢᱮᱱᱟᱜᱼᱟ᱾ ᱴᱩ ᱞᱮᱴ ᱨᱮᱱᱟᱜ ᱵᱳᱨᱰ ᱟᱹᱣᱨᱤ ᱞᱟᱜᱟᱣᱜᱼᱟ᱾ ᱠᱷᱮᱞᱚᱰ ᱰᱟᱹᱦᱤ ᱨᱮ ᱥᱮᱞᱮᱫᱚᱜ ᱢᱮ᱾ ᱦᱤᱛᱞᱟᱹᱭ ᱥᱩᱠᱫᱟᱛᱟ ᱵᱮᱱᱟᱣᱜ ᱢᱮ᱾ ᱟᱹᱰᱤᱜᱟᱱ ᱡᱤᱣᱤ ᱠᱚᱜᱮ ᱫᱩᱠ ᱚᱥᱟᱱᱛᱤ ᱠᱷᱚᱱᱟᱜ ᱨᱟᱲᱟ ᱫᱩᱜ ᱨᱮᱱᱟᱜ ᱥᱮᱵᱟ ᱠᱚᱨᱟᱣ ᱜᱮ ᱥᱩᱠᱫᱮᱵ ᱵᱮᱱᱟᱣ ᱠᱟᱱᱟ᱾ ᱥᱩᱠᱫᱟᱛᱟ ᱵᱮᱱᱟᱣᱜ ᱢᱮ᱾ ᱟᱹᱰᱤᱜᱟᱱ ᱡᱤᱣᱤ ᱠᱚᱜᱮ ᱫᱩᱠ ᱚᱥᱟᱱᱛᱤ ᱠᱷᱚᱱᱟᱜ ᱨᱟᱲᱟ ᱫᱩᱜ ᱨᱮᱱᱟᱜ ᱥᱮᱵᱟ ᱠᱚᱨᱟᱣ ᱜᱮ ᱥᱩᱠᱫᱮᱵ ᱵᱮᱱᱟᱣ ᱠᱟᱱᱟ᱾ ᱟᱢ ᱥᱟᱱᱛᱤ᱾ ᱟᱸᱡᱚᱢ ᱠᱮᱜᱼᱟ ᱵᱚᱱ ᱵᱤᱱᱛᱤ ᱢᱩᱨᱟᱹᱞᱤ᱾ ᱛᱮᱦᱮᱧ ᱫᱚ ᱱᱩᱱᱟᱹᱜ ᱜᱮ, ᱟᱨᱦᱚᱸ ᱵᱚᱱ ᱦᱤᱡᱩᱜᱼᱟ ᱫᱚᱥᱟᱨ ᱛᱮ᱾ ᱢᱟ ᱮᱱᱠᱷᱟᱱ ᱥᱟᱱᱟᱢ ᱠᱚᱜᱮ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱟᱢ ᱥᱟᱱᱛᱤ᱾